ᱚᱱᱟ ᱫᱚ ᱡᱟᱡᱽᱯᱩᱨ ᱪᱤᱞᱤᱠᱟ, ᱦᱮᱸ? ᱦᱩᱰᱤᱧ ᱦᱩᱰᱤᱧ ᱪᱤᱞᱤᱠᱟ ᱠᱟᱱᱟ᱾ ᱥᱤᱛᱩᱝ ᱫᱤᱱ ᱦᱚᱸ ᱱᱚᱰᱮ ᱫᱟᱜ ᱜᱮ ᱛᱟᱦᱮᱱᱟ ᱚᱸᱰᱮ ᱫᱚ᱾ ᱚᱱᱟ ᱰᱚᱸᱜᱟ ᱪᱟᱹᱞᱩ ᱠᱟᱱᱟ, ᱰᱚᱸᱜᱟ ᱦᱚᱸ ᱜᱮ᱾ ᱵᱟᱭ ᱧᱮᱞᱚᱜ ᱠᱟᱱᱟ ᱰᱚᱸᱜᱟ ᱠᱚ᱾ ᱟᱨ ᱛᱮᱦᱮᱧ ᱫᱚ ᱟᱹᱰᱤ ᱜᱩᱨᱥᱩᱝ ᱜᱩᱨᱥᱩᱝ ᱟᱛᱮᱱ ᱵᱮᱱᱟᱣ ᱦᱩᱭᱩᱜ ᱠᱟᱱᱟ ᱦᱟᱸᱜ᱾ ᱟᱨ ᱥᱮᱱᱚᱜ ᱠᱟᱱᱟ ᱱᱟᱦᱟᱜ, ᱱᱤᱛᱚᱜ ᱫᱚ ᱴᱨᱮᱱ ᱪᱮᱛᱟᱱ ᱨᱮ ᱫᱩᱲᱩᱵ ᱟᱠᱟᱱᱟᱞᱮ ᱟᱨ ᱥᱮᱱ ᱦᱩᱭᱩᱜ ᱠᱟᱱᱟ᱾ ᱮᱱᱟᱝ ᱢᱟ ᱠᱟᱹᱡ ᱧᱤᱫᱟᱹᱭ ᱡᱟᱹᱯᱩᱫ ᱠᱮᱜᱼᱟ ᱥᱮ, ᱟᱫᱚ ᱚᱲᱟᱜ ᱠᱚᱨᱮᱱᱟᱜ ᱦᱚᱸ ᱠᱟᱹᱢᱤ ᱠᱚ, ᱱᱤᱛᱚᱜ ᱢᱟ ᱪᱟᱥᱵᱟᱥ ᱠᱟᱹᱢᱤ, ᱟᱫᱚ ᱚᱲᱟᱜ ᱠᱚᱨᱮᱱᱟᱜ ᱠᱟᱹᱢᱤ ᱠᱚᱦᱚᱸ ᱜᱮ ᱛᱩᱞᱟᱹᱣ ᱵᱟᱲᱟ ᱛᱮ ᱦᱮᱡ ᱦᱩᱭ ᱮᱱᱟ᱾ ᱟᱫᱚ ᱟᱹᱰᱤ ᱢᱟᱨ ᱢᱟᱨ ᱨᱮ ᱦᱮᱡ ᱦᱩᱭ ᱟᱠᱟᱱᱟ, ᱟᱫᱚ ᱚᱱᱠᱟᱱᱟᱜ ᱵᱟᱝᱞᱮ ᱵᱮᱱᱟᱣ ᱫᱟᱲᱮ ᱟᱠᱟᱫᱟ᱾ ᱟᱫᱚ ᱱᱤᱛᱚᱜ ᱱᱟᱜ ᱱᱚᱰᱮ ᱜᱮ ᱵᱮᱱᱟᱣ ᱦᱩᱭᱩᱜ ᱠᱟᱱᱟ᱾ ᱮᱱᱟᱝ ᱢᱟ ᱟᱨ ᱚᱱᱠᱟ ᱡᱷᱚᱨᱠᱟ ᱥᱟᱭᱤᱰ ᱦᱚᱸ ᱚᱱᱟ ᱤᱭᱟᱹ ᱠᱚᱦᱚᱸ ᱵᱟᱭ ᱛᱟᱦᱮᱸ ᱞᱮᱱᱟ, ᱟᱫᱚ ᱵᱟᱞᱮ ᱵᱮᱱᱟᱣ ᱫᱟᱲᱮᱭᱟᱫᱟ᱾ ᱱᱤᱛᱚᱜ ᱱᱟᱜ ᱵᱮᱱᱟᱣ ᱦᱩᱭᱩᱜ ᱠᱟᱱᱟ᱾ ᱛᱚᱵᱮ ᱞᱮ ᱥᱮᱱᱚᱜ ᱠᱟᱱᱟ ᱱᱟᱜ ᱥᱟᱺᱜᱤᱧ ᱫᱤᱥᱚᱢ ᱛᱟᱵᱚᱱ᱾ ᱚᱠᱟ ᱨᱮᱞᱮ ᱥᱮᱴᱮᱨᱚᱜ ᱠᱟᱱᱟ ᱱᱟᱜ, ᱚᱱᱟ ᱫᱚ ᱱᱟᱜ ᱠᱚ ᱥᱮᱴᱮᱨ ᱞᱮᱱᱠᱷᱟᱱ ᱵᱚ ᱵᱟᱲᱟᱭᱟ᱾ ᱟᱨ ᱱᱚᱰᱮ ᱫᱚ ᱢᱮᱱᱟᱜ ᱠᱤᱱᱟ ᱱᱟᱜ ᱱᱩᱠᱤᱱ ᱱᱟᱜ᱾ ᱟᱨ ᱱᱩᱭ ᱫᱚ ᱛᱟᱵᱚᱱ ᱱᱟᱜ ᱥᱮᱴᱮᱨ ᱟᱠᱟᱱᱟ ᱡᱟᱡᱽᱯᱩᱨ ᱫᱤᱥᱚᱢ ᱨᱮ ᱫᱮᱡ ᱟᱠᱟᱱᱟᱭ᱾ ᱚᱸᱰᱮ ᱠᱷᱚᱱ ᱛᱟᱦᱞᱮ ᱚᱸᱰᱮ ᱱᱟᱜ ᱞᱤᱧ ᱨᱤᱥᱤᱵᱷ ᱟᱠᱟᱫᱮᱭᱟ ᱡᱟᱡᱽᱯᱩᱨ ᱫᱤᱥᱚᱢ ᱨᱮ᱾ ᱟᱹᱞᱤᱧ ᱫᱚᱞᱤᱧ ᱦᱤᱡᱩᱜ ᱠᱟᱱᱟ ᱥᱟᱺᱜᱤᱧ ᱠᱷᱚᱱ ᱜᱮ ᱱᱟᱜ᱾ ᱟᱨ ᱟᱹᱰᱤ ᱥᱟᱺᱜᱤᱧ ᱠᱷᱚᱱ ᱜᱮᱞᱮ ᱥᱮᱱᱚᱜ ᱠᱟᱱᱟ᱾ ᱢᱟᱱᱮ ᱦᱩᱭᱩᱜ ᱠᱟᱱᱟ ᱛᱟᱵᱚᱱ ᱱᱟᱜ 300 ᱠᱤᱞᱳᱢᱤᱴᱟᱨ ᱯᱟᱠᱟᱯᱟᱠᱤ ᱞᱮ ᱥᱮᱱᱚᱜ ᱠᱟᱱᱟ ᱱᱟᱜ ᱴᱨᱮᱱ ᱛᱮ᱾ ᱴᱷᱤᱠ ᱜᱮᱭᱟ ᱛᱚᱵᱮ, ᱟᱨ ᱱᱚᱝᱠᱟ ᱡᱟᱦᱟᱸ ᱠᱚᱵᱚ ᱵᱮᱱᱟᱣ ᱤᱫᱤᱭᱟ ᱱᱟᱜ ᱦᱚᱨ ᱠᱚᱨᱮ, ᱚᱱᱟ ᱠᱚᱵᱚ ᱧᱮᱞ ᱤᱫᱤᱭᱟ᱾ ᱟᱨ ᱥᱮᱴᱮᱨ ᱠᱟᱛᱮ ᱱᱟᱜ ᱵᱚ, ᱚᱠᱟ ᱨᱮᱵᱚ ᱥᱮᱴᱮᱨᱚᱜᱼᱟ, ᱥᱮᱴᱮᱨ ᱠᱟᱛᱮ ᱮᱱᱟᱝ ᱜᱮ ᱱᱟᱜ ᱵᱚ ᱞᱟᱹᱭᱟ᱾ ᱟᱨ ᱱᱚᱜᱼᱚ ᱱᱚᱝᱠᱟ ᱢᱟᱱᱮ ᱨᱮᱸᱜᱮᱡ ᱠᱟᱱᱟ, ᱩᱱᱟᱹᱜ ᱜᱷᱟᱹᱲᱤᱡ ᱫᱩᱲᱩᱵ ᱦᱩᱭ ᱟᱠᱟᱱᱟ, ᱟᱫᱚ ᱱᱚᱜᱼᱚ ᱱᱚᱝᱠᱟᱱᱟᱜ ᱨᱚᱦᱚᱲ ᱨᱚᱦᱚᱲᱟᱜ ᱠᱚᱜᱮ ᱡᱚᱢ ᱛᱮ ᱯᱟᱲᱟᱜ ᱠᱟᱱᱟ᱾ ᱵᱤᱥᱠᱩᱴ ᱠᱚᱞᱮ ᱡᱚᱢ ᱵᱟᱲᱟᱭᱮᱫᱼᱟ᱾ ᱚᱱᱟ ᱛᱮᱜᱮ ᱯᱚᱴᱟ ᱢᱟᱱᱮ ᱞᱟᱡ ᱠᱚ ᱡᱟᱦᱟᱸ ᱵᱚᱱᱟᱜ ᱵᱚ ᱢᱮᱱᱴᱟᱭᱮᱫᱼᱟ ᱨᱮᱸᱜᱮᱡ ᱠᱚ᱾ ᱟᱫᱚ ᱱᱤᱛᱚᱜ ᱫᱚ ᱚᱠᱟ ᱨᱮᱪᱚ ᱞᱮ ᱥᱮᱴᱮᱨ ᱟᱠᱟᱱᱟ? ᱟᱨ ᱱᱤᱛᱚᱜ ᱫᱚ ᱱᱚᱣᱟ ᱜᱚᱲ ᱢᱟᱫᱷᱚᱯᱩᱨ᱾ ᱱᱚᱣᱟ ᱜᱚᱲ ᱢᱟᱫᱷᱚᱯᱩᱨ, ᱱᱚᱜᱼᱚ ᱱᱚᱝᱠᱟ ᱠᱚᱭᱞᱟ ᱠᱚ ᱰᱚᱢ ᱢᱮᱱᱟᱜᱼᱟ ᱚᱸᱰᱮ ᱫᱚ᱾ ᱟᱨ ᱱᱚᱣᱟ ᱡᱟᱦᱟᱸ ᱱᱤᱛᱚᱜ ᱵᱚ ᱧᱮᱞᱟ, ᱱᱚᱣᱟ ᱜᱟᱰᱟ ᱫᱚ ᱱᱟᱦᱟᱜ ᱛᱟᱵᱚᱱ ᱵᱨᱟᱦᱢᱚᱬᱤ ᱜᱟᱰᱟ ᱠᱟᱱᱟ᱾ ᱱᱚᱣᱟ ᱱᱟᱦᱟᱜ ᱮᱛᱚᱦᱚᱵ ᱞᱮ ᱧᱟᱢ ᱟᱠᱟᱫᱼᱟ, ᱟᱨ ᱚᱱᱟ ᱢᱚᱦᱟᱱᱚᱫᱤ ᱠᱚ ᱢᱮᱱᱟᱜᱼᱟ, ᱛᱚᱵᱮ ᱚᱱᱛᱮ ᱦᱚᱸᱵᱚᱱ ᱧᱮᱞ ᱜᱮᱭᱟ᱾ ᱢᱮ, ᱧᱤᱫᱟᱹ ᱡᱟᱹᱯᱤᱫ ᱠᱩᱠᱢᱩ ᱛᱮ, ᱟᱢᱟᱜ ᱨᱩᱯ ᱧᱮᱞᱛᱮ, ᱟᱢᱟᱜ ᱥᱟᱡᱟᱣ ᱧᱮᱞ᱾ ᱚᱱᱟ ᱛᱚᱵᱮ ᱡᱟᱦᱟᱸ ᱵᱳᱭ ᱠᱚᱨᱮ ᱵᱚ ᱯᱟᱲᱦᱟᱣ ᱟᱠᱟᱫᱼᱟ ᱱᱟᱦᱟᱜ, ᱢᱚᱦᱟᱱᱚᱫᱤ, ᱟᱹᱰᱤ ᱥᱮᱬᱟ ᱜᱟᱰᱟ ᱠᱟᱱᱟ ᱚᱱᱟ ᱫᱚ ᱢᱚᱦᱟᱱᱚᱫᱤ᱾ ᱢᱚᱦᱟᱱᱚᱫᱤ ᱜᱟᱰᱟ ᱛᱟᱵᱚᱱ ᱛᱤᱱᱟᱹᱜ ᱚᱥᱟ ᱫᱟᱜ ᱪᱮᱫ ᱞᱮᱠᱟ ᱪᱮᱦᱮᱞ ᱪᱮᱯᱮᱞ ᱟᱛᱮᱱ ᱜᱮ ᱥᱮᱱᱚᱜ ᱠᱟᱱᱟ, ᱧᱮᱞ ᱯᱮ ᱛᱟᱵᱚᱱ᱾ ᱯᱩᱨᱟᱹ ᱪᱮᱦᱮᱞ ᱪᱮᱯᱮᱞ ᱟᱛᱮᱱ ᱜᱮ ᱢᱮᱱᱟᱜ ᱟᱠᱟᱫ ᱫᱟᱜ ᱫᱚ᱾ ᱟᱨ ᱱᱚᱣᱟ ᱢᱚᱦᱟᱱᱚᱫᱤ ᱫᱚ ᱢᱟᱨᱟᱝ ᱜᱮᱭᱟ, ᱚᱱᱟ ᱢᱮᱱᱛᱮ ᱥᱮᱬᱟ ᱜᱮᱭᱟ᱾ ᱚᱱᱟ ᱫᱚ ᱥᱤᱫᱷᱟᱹ ᱥᱮᱱᱚᱜ ᱠᱟᱱᱟ, ᱫᱚᱨᱭᱟ ᱨᱮ ᱢᱮᱥᱟᱜ ᱠᱟᱱᱟ᱾ ᱟᱢᱟᱜ ᱨᱩᱯ ᱧᱮᱞᱛᱮ, ᱟᱢᱟᱜ ᱥᱟᱡᱟᱣ ᱧᱮᱞᱛᱮ, ᱛᱤᱱᱤᱧ ᱧᱟᱢ ᱢᱮ, ᱧᱤᱫᱟᱹ ᱢᱟᱨᱠᱮᱴ ᱯᱟᱲᱦᱟᱣᱟ ᱵᱟᱝ? ᱵᱳᱭ ᱠᱚᱨᱮ ᱜᱮᱢ ᱯᱟᱲᱦᱟᱣᱟ᱾ ᱧᱮᱞᱟᱢ ᱮᱠᱫᱚᱢ ᱱᱚᱜᱼᱚᱭ ᱱᱚᱰᱮ ᱵᱟᱝ? ᱟᱨ ᱱᱚᱣᱟ ᱯᱟᱭᱤᱯ ᱡᱟᱦᱟᱸ ᱛᱟᱵᱚᱱ ᱯᱮ ᱧᱮᱞᱮᱫᱼᱟ, ᱱᱚᱣᱟ ᱫᱚ ᱵᱟᱡᱟᱨ ᱫᱤᱥᱚᱢ ᱛᱮ ᱱᱚᱰᱮ ᱠᱷᱚᱱ, ᱱᱚᱣᱟ ᱜᱟᱰᱟ ᱠᱷᱚᱱ ᱫᱟᱜ ᱠᱚ ᱥᱟᱯᱞᱟᱭᱟ᱾ ᱡᱚᱛᱚ ᱜᱮ ᱜᱟᱰᱟ ᱫᱟᱜ ᱟᱰᱟ ᱚᱲᱟᱜ ᱡᱟᱦᱟᱸ ᱟᱹᱨᱩᱵ ᱵᱟᱠᱷᱨᱟ ᱚᱱᱟ ᱯᱟᱭᱤᱯ ᱠᱚ ᱤᱫᱤᱭᱟ᱾ ᱟᱢ ᱫᱚ ᱢᱚᱱᱮ ᱵᱟᱲᱟ ᱯᱟᱞᱮᱱ ᱵᱤᱨ ᱫᱟᱵᱟᱱᱟ, ᱟᱢ ᱫᱚ ᱦᱟᱭᱟ᱾ ᱟᱨ ᱱᱤᱛᱚᱜ ᱫᱚ ᱱᱟᱦᱟᱜ ᱯᱩᱨᱟᱹ ᱠᱚᱴᱚᱠ ᱨᱮ ᱥᱮᱴᱮᱨ ᱩᱛᱟᱹᱨ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱠᱚᱴᱚᱠ, ᱠᱚᱴᱚᱠ ᱨᱮ ᱟᱬᱜᱚ ᱦᱩᱭ ᱟᱠᱟᱱᱟ᱾ ᱟᱨ ᱱᱤᱛᱚᱜ 6ᱴᱟ, 6:30 ᱜᱟᱱ ᱵᱟᱡᱟᱜ ᱠᱟᱱᱟ᱾ ᱟᱨ ᱱᱚᱰᱮ ᱠᱷᱚᱱ ᱱᱟᱦᱟᱜ ᱟᱨᱦᱚᱸ ᱞᱟᱲᱟᱜᱼᱟ᱾ ᱫᱟᱜ ᱠᱟᱹᱡ ᱥᱟᱢᱵᱟᱣ ᱦᱩᱭᱩᱜ ᱠᱟᱱᱟ ᱟᱨ ᱫᱟᱜ ᱠᱚ ᱢᱮᱫᱦᱟ ᱠᱚ ᱦᱟᱹᱛᱩ ᱦᱩᱭᱩᱜᱼᱟ ᱱᱚᱰᱮ ᱫᱚ᱾ ᱥᱤᱸᱜᱟᱲᱟ, ᱜᱚᱨᱚᱢ ᱥᱤᱸᱜᱟᱲᱟ᱾ ᱵᱟᱲᱟᱭ ᱯᱟᱞᱮᱱ ᱨᱤᱡᱷᱟᱹᱣᱮ ᱵᱟᱲᱟ᱾ ᱟᱢ ᱫᱚ ᱢᱚᱱᱮ ᱵᱟᱲᱟᱭ ᱯᱟᱞᱮᱱ ᱵᱤᱨᱫᱟᱹ ᱵᱟᱲᱟᱭ᱾ ᱟᱢ ᱫᱚ ᱦᱟᱭᱟ ᱵᱟᱲᱟᱭ ᱯᱟᱞᱮᱱ ᱨᱤᱡᱷᱟᱹᱣᱮ ᱵᱟᱲᱟᱭ᱾ ᱚᱱᱟᱛᱮ ᱫᱤᱱᱤᱧ ᱧᱟᱢᱮ ᱠᱩᱠᱢᱩ ᱛᱮ, ᱚᱱᱟᱛᱮ ᱫᱤᱱᱤᱧ ᱧᱟᱢᱮ ᱠᱩᱠᱢᱩ ᱛᱮ᱾ ᱟᱢᱟᱜ ᱨᱩᱯ ᱧᱮᱞᱛᱮ, ᱟᱢᱟᱜ ᱥᱟᱡᱟᱣ ᱧᱮᱞᱛᱮ, ᱟᱢᱟᱜ ᱨᱩᱯ ᱧᱮᱞᱛᱮ, ᱟᱢᱟᱜ ᱥᱟᱡᱟᱣ ᱧᱮᱞᱛᱮ, ᱫᱤᱱᱤᱧ ᱧᱟᱢ ᱧᱤᱫᱟᱹ ᱡᱟᱹᱯᱤᱫ ᱠᱩᱠᱢᱩ ᱛᱮ, ᱫᱤᱱᱤᱧ ᱧᱟᱢ ᱧᱤᱫᱟᱹ ᱡᱟᱹᱯᱤᱫ ᱠᱩᱠᱢᱩ ᱛᱮ᱾ ᱱᱤᱛᱚᱜ ᱩᱛᱟᱹᱨ ᱱᱟᱜ ᱠᱷᱚᱨᱫᱟ ᱥᱮᱴᱮᱨᱚᱜ ᱠᱟᱱᱟ 8:15 ᱠᱚᱨᱮ᱾ ᱟᱹᱰᱤ ᱞᱮᱴ ᱮᱱᱟ᱾ ᱟᱨ ᱱᱚᱰᱮ ᱚᱱᱠᱟ ᱫᱚ ᱵᱟᱠᱚ ᱧᱮᱞᱚᱜ ᱠᱟᱱᱟ ᱱᱟᱦᱟᱜ ᱧᱮᱞ ᱦᱚᱸ ᱜᱮ᱾ ᱱᱤᱛᱚᱜ ᱠᱷᱚᱱ ᱞᱮ ᱥᱮᱴᱮᱨ ᱤᱫᱤᱜ ᱠᱟᱱᱟ᱾ ᱟᱫᱚ ᱵᱟᱝ ᱱᱟᱦᱟᱜ ᱞᱮ, ᱱᱤᱛᱚᱜ ᱫᱚ ᱦᱚᱲ ᱫᱚ ᱵᱟᱹᱱᱩᱜ ᱟᱠᱟᱫ ᱠᱚᱣᱟ, ᱪᱟᱵᱟ ᱤᱫᱤᱭᱮᱱᱟ ᱠᱚ᱾ ᱟᱨ ᱟᱹᱰᱤ ᱠᱚᱢ ᱜᱮᱭᱟ ᱠᱚ᱾ ᱥᱮᱴᱮᱨ ᱤᱫᱤᱭᱮᱱᱟ, ᱟᱹᱰᱤ ᱧᱤᱫᱟᱹᱭᱮᱱᱟ ᱟᱨ ᱵᱟᱨᱭᱟ ᱵᱟᱥ ᱛᱮᱠᱚ ᱯᱟᱭᱛᱟᱨ ᱟᱠᱟᱱᱟ ᱠᱤᱱ᱾ ᱟᱹᱰᱤ ᱠᱤᱱ ᱞᱟᱸᱜᱟ ᱪᱟᱵᱟᱭᱮᱱᱟ ᱥᱮ, ᱟᱹᱰᱤ ᱠᱤᱱ ᱯᱟᱭᱛᱟᱨ ᱟᱠᱟᱱᱟ ᱚᱸᱰᱮ ᱫᱚ᱾ ᱠᱟᱹᱡ ᱠᱤᱱ ᱡᱤᱨᱟᱹᱣ ᱧᱚᱜᱚᱜ ᱠᱟᱱᱟ᱾ ᱟᱨ ᱦᱟᱸᱰᱮ ᱱᱟᱜ ᱵᱟᱹᱠᱤᱱ ᱵᱮᱸᱜᱮᱫ ᱫᱚ, ᱟᱫᱚ ᱚᱱᱟ ᱦᱤᱥᱟᱹᱵ ᱠᱤᱱ ᱤᱭᱟᱹ ᱧᱚᱜ ᱠᱟᱱᱟ᱾ ᱟᱨ ᱠᱟᱹᱴᱤᱡ ᱠᱷᱟᱱ ᱱᱟᱜ ᱞᱮ ᱥᱮᱴᱮᱨᱚᱜᱼᱟ ᱛᱟᱵᱚ᱾ ᱛᱚᱵᱮ ᱡᱚᱦᱟᱨ ᱜᱮ᱾ ᱟᱨ ᱱᱤᱛᱚᱜ ᱛᱟᱵᱚᱱ ᱯᱩᱨᱤ ᱫᱤᱥᱚᱢ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱚᱱᱟ ᱥᱟᱶᱛᱮ ᱯᱩᱨᱤ ᱫᱤᱥᱚᱢ ᱛᱮᱦᱮᱧ ᱫᱚ ᱥᱮᱴᱮᱨ ᱦᱩᱭ ᱟᱠᱟᱱᱟ᱾ ᱟᱨ ᱱᱚᱜᱼᱚᱭ ᱱᱟᱦᱟᱜ ᱧᱤᱫᱟᱹ ᱟᱹᱰᱤ ᱜᱟᱱ ᱞᱮᱴ ᱦᱩᱭᱱᱟ᱾ ᱟᱨ ᱞᱮᱴ ᱢᱟ ᱞᱮᱴ ᱮᱱ ᱜᱮᱭᱟ, ᱟᱹᱰᱤ ᱜᱟᱱ ᱞᱮᱴ ᱮᱱᱟ᱾ ᱡᱟᱦᱟᱸ ᱛᱮ ᱥᱮᱴᱮᱨ ᱨᱮᱭᱟᱜ ᱠᱟᱛᱷᱟ 8:30 ᱨᱮ, ᱟᱫᱚ ᱵᱟᱭ ᱥᱮᱴᱮᱨ ᱞᱮᱱᱟ, 9:30 ᱩᱛᱟᱹᱨ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱞᱮ ᱥᱮᱱᱚᱜ ᱠᱟᱱᱟ᱾ ᱛᱚᱵᱮ ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸᱭ ᱠᱚᱯᱮ ᱱᱟᱣᱟ ᱜᱮᱭᱟ ᱛᱟᱵᱚᱱ, ᱥᱟᱵᱥᱠᱨᱟᱭᱤᱵ ᱜᱚᱲᱚ ᱥᱚᱦᱚᱫ ᱮᱢᱚᱜ ᱯᱮ, ᱟᱨ ᱥᱟᱶᱛᱮ ᱞᱟᱭᱤᱠ, ᱥᱮᱭᱟᱨ, ᱠᱚᱢᱮᱱᱴ ᱛᱟᱵᱚᱱ᱾ ᱛᱚᱵᱮ ᱫᱮᱞᱟ ᱵᱚᱱ ᱱᱤᱛᱚᱜ ᱱᱟᱦᱟᱜ ᱪᱮᱫ ᱞᱮᱠᱟ ᱢᱟᱱᱮ ᱫᱩᱲᱩᱵ ᱫᱩᱲᱩᱵ ᱛᱮ ᱨᱮᱸᱜᱮᱡ ᱠᱟᱛᱮ ᱢᱮᱫ ᱠᱚ ᱪᱮᱫ ᱞᱮᱠᱟ ᱵᱚᱞᱚ ᱪᱟᱵᱟ ᱟᱠᱟᱱᱟ᱾ ᱟᱫᱚ ᱚᱱᱟ ᱠᱚ ᱡᱟᱦᱟᱸᱭ ᱜᱮ ᱚᱠᱟ ᱠᱚᱨᱮ ᱵᱚ ᱡᱟᱭᱜᱟ ᱠᱚ ᱧᱟᱢ ᱦᱩᱭᱩᱜᱼᱟ, ᱟᱨ ᱡᱟᱭᱜᱟ ᱧᱟᱢ ᱠᱟᱛᱮ ᱜᱮᱵᱚ ᱯᱷᱨᱮᱥ ᱧᱚᱜᱚᱜᱼᱟ᱾ ᱛᱚᱵᱮ ᱴᱷᱤᱠ ᱜᱮᱭᱟ, ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱛᱟᱵᱚᱱ ᱞᱟᱹᱭ ᱯᱮ ᱱᱟᱦᱟᱜ᱾ ᱟᱨ ᱟᱨᱚ ᱱᱮᱠᱥᱴ ᱵᱷᱤᱰᱤᱭᱳ ᱧᱮᱞ ᱞᱟᱹᱜᱤᱫ ᱪᱟᱦᱟᱣ ᱯᱮ, ᱟᱨᱦᱚᱸ ᱵᱮᱥ ᱦᱩᱭᱩᱜᱼᱟ᱾ ᱪᱮᱫᱟᱜ ᱥᱮ ᱛᱮᱦᱮᱧ ᱫᱚ ᱧᱤᱫᱟᱹ ᱜᱮᱞᱮ ᱥᱮᱴᱮᱨ ᱟᱠᱟᱱᱟ, ᱟᱨ ᱛᱟᱭᱚᱢ ᱛᱮ ᱟᱨᱦᱚᱸ ᱚᱱᱟ ᱡᱟᱦᱟᱱᱟᱜ ᱥᱤ ᱵᱤᱪ ᱠᱚᱨᱮ, ᱢᱟᱱᱮ ᱫᱚᱨᱭᱟ ᱥᱩᱨ ᱠᱚᱨᱮ ᱟᱨ ᱢᱚᱱᱫᱤᱨ ᱠᱚ ᱱᱟᱦᱟᱜ ᱡᱟᱦᱟᱸ ᱜᱮ ᱢᱮᱱᱟᱜᱼᱟ, ᱚᱱᱟ ᱠᱚ ᱱᱟᱦᱟᱜ ᱛᱟᱭᱚᱢ ᱛᱮᱵᱚᱱ ᱧᱮᱞᱟ᱾ ᱥᱤ ᱵᱤᱪ ᱟᱨ ᱫᱚᱨᱭᱟ ᱠᱚ ᱱᱟᱦᱟᱜ ᱵᱮᱱᱟᱣ ᱦᱩᱭᱩᱜᱼᱟ, ᱛᱮᱦᱮᱧ ᱢᱟ ᱵᱟᱝ ᱦᱩᱭᱩᱜᱼᱟ᱾ ᱟᱫᱚ ᱚᱱᱟ ᱵᱷᱤᱰᱤᱭᱳ ᱛᱟᱺᱜᱤ ᱨᱮ ᱛᱟᱵᱚᱱ ᱛᱟᱦᱮᱱ ᱯᱮ᱾ ᱟᱹᱰᱤ ᱥᱮᱬᱟ ᱜᱮᱭᱟ᱾ ᱟᱨ ᱱᱚᱰᱮ ᱫᱚ ᱜᱚᱴᱟ ᱜᱮ ᱢᱮᱱᱟᱜᱼᱟ ᱢᱟᱨᱟᱝ ᱢᱟᱨᱟᱝ᱾ ᱟᱨ ᱱᱤᱛᱚᱜ ᱢᱟ ᱚᱱᱠᱟ ᱵᱟᱭ ᱵᱟᱲᱟᱭᱟ, ᱫᱤᱱ ᱵᱮᱲᱟ ᱠᱷᱟᱱ ᱵᱟᱲᱟᱭᱟ ᱦᱩᱱᱟᱹᱝ, ᱪᱮᱫᱟᱜ ᱥᱮ ᱱᱚᱣᱟ ᱫᱚ ᱟᱹᱰᱤ ᱢᱟᱨᱟᱝ ᱥᱴᱚᱯᱮᱡᱽ ᱞᱮᱠᱟ᱾ ᱜᱚᱴᱟ ᱫᱤᱥᱚᱢ ᱨᱤᱱᱤᱡ ᱱᱚᱰᱮ ᱫᱚ ᱯᱩᱨᱤ ᱵᱚᱸᱜᱟ, ᱚᱱᱟ ᱯᱩᱨᱤ ᱢᱚᱱᱫᱤᱨ ᱧᱮᱞ ᱠᱚ ᱦᱤᱡᱩᱜᱼᱟ, ᱟᱨ ᱚᱱᱟ ᱥᱟᱶᱛᱮ ᱥᱤ ᱵᱤᱪ, ᱚᱱᱟ ᱮᱱᱡᱚᱭ ᱵᱟᱠᱷᱨᱟ ᱠᱚ ᱦᱤᱡᱩᱜᱼᱟ᱾ ᱱᱚᱰᱮ ᱱᱟᱜ ᱟᱫᱚ ᱯᱩᱨᱟᱹ ᱪᱟᱴ ᱠᱚ ᱮᱢ ᱠᱟᱜ ᱞᱮᱭᱟ, ᱟᱫᱚ ᱪᱮᱫ ᱪᱮᱫ ᱵᱟᱠᱷᱨᱟ ᱱᱚᱜᱼᱚ ᱱᱚᱝᱠᱟ᱾ ᱟᱫᱚ ᱱᱚᱛᱮ ᱫᱚ ᱱᱩᱱᱟᱹᱜ ᱱᱟᱦᱟᱜ, ᱟᱨ ᱟᱞᱮ ᱫᱚ ᱱᱚᱛᱮ ᱱᱤᱡ ᱵᱟᱞᱟ ᱠᱟᱱᱟᱞᱮ, ᱱᱚᱜᱼᱚ ᱱᱚᱛᱮ ᱱᱤᱡ ᱠᱟᱱᱟᱞᱮ, ᱱᱚᱜᱼᱚ ᱱᱚᱝᱠᱟ ᱱᱤᱡ ᱠᱟᱱᱟᱞᱮ ᱱᱟᱦᱟᱜ᱾ ᱯᱩᱨᱟᱹ ᱪᱟᱴ ᱠᱚ ᱮᱢ ᱠᱟᱜᱼᱟ, ᱟᱨ ᱱᱚᱰᱮ ᱜᱮ ᱱᱟᱦᱟᱜ ᱡᱚᱢ ᱦᱩᱭᱩᱜᱼᱟ᱾ ᱟᱨ ᱱᱚᱰᱮ ᱜᱮ ᱱᱟᱦᱟᱜ ᱯᱩᱨᱟᱹ ᱠᱟᱹᱡ ᱡᱚᱢ ᱦᱩᱭᱩᱜᱼᱟ, ᱚᱸᱰᱮ ᱵᱮᱱᱟᱣ ᱦᱩᱭᱩᱜ ᱠᱟᱱᱟ, ᱚᱸᱰᱮ ᱵᱚᱞᱚᱜ ᱞᱟᱹᱜᱤᱫ᱾ ᱟᱫᱚ ᱢᱤᱫᱴᱟᱝ ᱢᱮᱯ ᱠᱚ ᱮᱢ ᱠᱟᱜᱼᱟ, ᱚᱱᱟ ᱠᱟᱹᱡ ᱧᱮᱞ ᱟᱛᱮᱱ, ᱟᱫᱚ ᱚᱱᱟ ᱜᱮ ᱵᱮᱥᱚᱜᱼᱟ᱾ ᱥᱟᱺᱜᱤᱧ ᱦᱚᱲ ᱫᱚ ᱵᱟᱠᱚ ᱵᱟᱲᱟᱭ ᱫᱟᱲᱮᱭᱟᱜᱼᱟ᱾ ᱛᱚ ᱵᱷᱤᱛᱤᱨ ᱦᱚᱸ ᱪᱟᱹᱞᱩ ᱟᱠᱟᱱᱟ᱾ ᱟᱫᱚ ᱟᱞᱮ ᱠᱟᱹᱡ ᱞᱮ ᱵᱚᱞᱚ ᱞᱮᱱ ᱜᱮ ᱟᱨ ᱵᱚ ᱡᱚᱢ ᱵᱟᱲᱟ ᱧᱚᱜᱟ᱾ ᱛᱮᱦᱮᱧᱟᱜ ᱫᱚ ᱱᱟᱦᱟᱜ ᱱᱚᱜᱼᱚᱭ ᱱᱚᱝᱠᱟ ᱫᱟᱠᱟ, ᱦᱟᱸᱰᱮ ᱨᱩᱴᱤ ᱢᱮᱱᱟᱜᱼᱟ᱾ ᱱᱚᱣᱟ ᱫᱚ ᱱᱟᱦᱟᱜ ᱛᱟᱵᱚᱱ ᱟᱹᱨᱩᱣᱟ ᱠᱟᱱᱟ, ᱟᱨ ᱟᱵᱚ ᱥᱮᱫ ᱫᱚ ᱩᱥᱱᱟ ᱜᱮ ᱱᱟᱦᱟᱜ, ᱱᱚᱛᱮ ᱫᱚ ᱟᱹᱨᱩᱣᱟ ᱜᱮ ᱱᱚᱛᱮ ᱫᱚ᱾ ᱟᱨ ᱱᱤᱛᱚᱜ ᱫᱚ ᱱᱚᱜᱼᱚ ᱱᱚᱝᱠᱟ ᱡᱟᱛᱨᱟ ᱡᱟᱛᱨᱟ ᱯᱮᱴᱨᱳᱞ ᱜᱮ ᱪᱟᱹᱞᱩ ᱠᱟᱱᱟ᱾ ᱟᱨ ᱚᱴᱳ ᱛᱮᱞᱮ ᱥᱮᱱᱚᱜ ᱠᱟᱱᱟ ᱱᱟᱦᱟᱜ ᱥᱤ ᱵᱤᱪ ᱥᱮᱫ, ᱥᱤ ᱵᱤᱪ ᱥᱮᱫ ᱚᱱᱟ ᱤᱭᱟᱹ ᱢᱚᱱᱫᱤᱨ ᱥᱮᱫ ᱞᱚᱡᱽ ᱵᱟᱠᱷᱨᱟ᱾ ᱟᱫᱚ ᱦᱟᱯᱮ ᱧᱟᱢᱚᱜ ᱠᱟᱱᱟ ᱥᱮ ᱛᱤᱱᱟᱹᱜ ᱵᱟᱭ ᱧᱟᱢᱚᱜ ᱠᱟᱱᱟ, ᱚᱸᱰᱮ ᱞᱮ ᱥᱮᱱᱚᱜ ᱠᱟᱱᱟ᱾ ᱚᱸᱰᱮ ᱥᱮᱱᱚᱜ ᱠᱟᱱᱟ᱾ ᱟᱫᱚ ᱵᱟᱭ ᱧᱟᱢᱚᱜ ᱠᱟᱱᱟ, ᱵᱟᱭ ᱵᱟᱲᱟᱭᱚᱜ ᱠᱟᱱᱟ᱾ ᱫᱮᱠᱷᱤᱵᱟ ᱥᱮᱴᱮᱨ ᱞᱮ ᱮᱱᱟᱝ ᱵᱟᱲᱟᱭᱚᱜᱼᱟ᱾ ᱵᱟᱲᱟᱭᱚᱜᱼᱟ᱾ ᱟᱨ ᱡᱚᱛᱚ ᱱᱟᱣᱟ ᱦᱚᱲ ᱛᱚ᱾ ᱡᱚᱛᱚ ᱱᱟᱣᱟ ᱦᱚᱲ᱾ ᱚᱠᱚᱭ ᱦᱚᱸ ᱢᱟᱨᱮ ᱠᱚᱫᱚ ᱵᱟᱝ᱾ ᱢᱟᱨᱮ ᱠᱚᱫᱚ ᱵᱟᱹᱱᱩᱜ ᱠᱚᱣᱟ, ᱡᱚᱛᱚ ᱱᱟᱣᱟ ᱦᱚᱲ᱾ ᱮᱛᱚᱦᱚᱵ ᱟᱫᱚ ᱥᱮᱱ ᱦᱩᱭᱩᱜ ᱠᱟᱱᱟ, ᱧᱮᱞᱟᱵᱚᱱ᱾ ᱤᱧ ᱫᱚ ᱰᱷᱮᱨ ᱢᱟᱨᱮ ᱠᱟᱹᱱᱟᱹᱧ᱾ ᱦᱳᱭ, ᱱᱩᱭ ᱫᱚ ᱠᱟᱹᱴᱤᱡ ᱢᱟᱨᱮ ᱧᱚᱜ ᱜᱮᱭᱟ ᱛᱟᱞᱮ᱾ ᱵᱤᱪ ᱫᱚ ᱵᱟᱞᱮ ᱥᱮᱱᱚᱜ ᱠᱟᱱᱟ ᱱᱟᱦᱟᱜ, ᱚᱱᱟ ᱢᱚᱱᱫᱤᱨ ᱥᱮᱫ ᱞᱮ ᱥᱮᱱᱚᱜ ᱠᱟᱱᱟ᱾ ᱚᱱᱛᱮ ᱨᱮ ᱧᱟᱢ ᱠᱷᱟᱱ ᱫᱚ ᱚᱱᱛᱮ ᱨᱮ ᱱᱟᱯᱟᱭᱚᱜᱼᱟ᱾ ᱦᱚᱸ, ᱮᱭ ᱪᱷᱮ ᱨᱚᱥᱚᱜᱚᱞᱞᱟ᱾ ᱟᱨ ᱱᱚᱣᱟ ᱫᱚ ᱱᱟᱦᱟᱜ ᱨᱟᱛ ᱠᱚ ᱴᱟᱱᱟᱣ ᱜᱮ, ᱦᱟᱱᱮ ᱦᱟᱱᱮ ᱢᱚᱱᱫᱤᱨ ᱦᱚᱸ ᱧᱮᱞᱚᱜ ᱠᱟᱱᱟ᱾ ᱚᱱᱟ ᱫᱚ ᱱᱟᱜ ᱨᱟᱡᱽᱠᱳᱴ ᱨᱮᱱᱟᱜ ᱜᱮ, ᱚᱱᱟ ᱠᱚᱨᱮ ᱠᱚ ᱯᱩᱡᱟᱹ ᱟᱠᱟᱫ, ᱟᱹᱰᱤ ᱚᱥᱟᱨ ᱜᱮ᱾ ᱮᱱᱠᱷᱟᱱ ᱱᱤᱛᱚᱜ ᱫᱚ ᱱᱟᱜ ᱞᱮ ᱥᱮᱴᱮᱨ ᱩᱛᱟᱹᱨ ᱟᱠᱟᱱᱟ᱾ ᱟᱨ ᱱᱚᱜᱼᱚ ᱱᱚᱰᱮ ᱠᱤᱱ ᱜᱤᱛᱤᱡ ᱟᱠᱟᱱᱟ ᱵᱟᱨᱭᱟ ᱫᱚ ᱱᱟᱜ ᱱᱚᱜᱼᱚ ᱱᱚᱣᱟ ᱵᱮᱰ ᱨᱮ᱾ ᱧᱤᱫᱟᱹ ᱜᱷᱟᱹᱲᱤᱡ ᱠᱟᱱ ᱜᱮᱭᱟ, 10:30 ᱩᱛᱟᱹᱨ ᱮᱱᱟ, ᱡᱚᱢ ᱵᱟᱲᱟ ᱠᱟᱛᱮ ᱦᱮᱡ ᱛᱮ, ᱡᱚᱢ ᱧᱩ ᱵᱟᱲᱟ ᱠᱟᱛᱮ ᱟᱨ ᱦᱮᱡ ᱦᱩᱭᱱᱟ ᱛᱟᱵᱚᱱ ᱱᱚᱰᱮ ᱫᱚ᱾ ᱛᱮᱦᱮᱧ ᱫᱚ ᱱᱟᱜ ᱞᱚᱡᱽ ᱨᱮ ᱛᱟᱦᱮᱸ ᱦᱩᱭ ᱠᱟᱱᱟ, ᱴᱷᱤᱠ ᱜᱮᱭᱟ᱾ ᱟᱫᱚ 90 ᱴᱟᱠᱟ ᱠᱚ ᱤᱫᱤ ᱠᱮᱜᱼᱟ ᱱᱟᱜ᱾ ᱟᱫᱚ ᱚᱸᱰᱮ ᱫᱚ ᱱᱟᱜ ᱤᱭᱟᱹ ᱪᱮᱫ, ᱟᱹᱨᱩᱣᱟ ᱪᱟᱣᱞᱮ, ᱢᱟᱱᱮ ᱪᱮᱫ ᱠᱚ ᱢᱮᱛᱟᱜᱼᱟ? ᱟᱫᱚ ᱡᱟᱦᱟᱱᱟᱜ ᱟᱫᱣᱟ ᱪᱟᱣᱞᱮ ᱵᱚ ᱢᱮᱛᱟᱜᱼᱟ ᱚᱱᱟ᱾ ᱟᱫᱚ ᱟᱫᱣᱟ ᱪᱟᱣᱞᱮ ᱠᱚ ᱫᱟᱠᱟ ᱞᱮᱜᱼᱟ᱾ ᱟᱫᱚ ᱟᱫᱣᱟ ᱪᱟᱣᱞᱮ ᱡᱚᱢ ᱛᱮᱢᱟ ᱯᱚᱴᱟ ᱠᱚᱢᱟ ᱠᱟᱴᱠᱩᱴ ᱟᱹᱭᱠᱟᱹᱣ ᱮᱱᱟ᱾ ᱟᱵᱚ ᱚᱱᱛᱮ ᱫᱚ ᱡᱟᱦᱟᱸ ᱛᱤᱠᱤ ᱪᱟᱣᱞᱮ ᱥᱮ ᱛᱤᱠᱤ ᱟᱛᱮᱱ ᱵᱚ ᱡᱟᱦᱟᱸ ᱵᱚ ᱢᱮᱥᱤᱱ ᱨᱮᱵᱚ ᱤᱫᱤᱭᱟ, ᱚᱱᱟ ᱵᱚ ᱡᱚᱢ ᱯᱟᱹᱨᱠᱟᱹᱣ ᱠᱟᱱᱟ᱾ ᱟᱫᱚ ᱱᱚᱰᱮ ᱟᱫᱣᱟ ᱪᱟᱣᱞᱮ ᱡᱚᱢ ᱟᱛᱮᱱ ᱜᱮ ᱯᱚᱴᱟ ᱠᱚ ᱵᱮᱥ ᱵᱟᱭ ᱟᱹᱭᱠᱟᱹᱣ ᱞᱮᱱᱟ᱾ ᱟᱫᱚ ᱡᱚᱢ ᱠᱚᱫᱚ ᱵᱮᱥ ᱜᱮᱭᱟ, ᱵᱮᱥ ᱠᱚ ᱢᱮᱱᱟᱜᱼᱟ ᱡᱚᱢ ᱠᱚᱫᱚ᱾ ᱟᱨ ᱱᱚᱰᱮ ᱱᱟᱜ ᱱᱚᱣᱟ ᱥᱤ ᱵᱤᱪ ᱥᱮᱫ ᱞᱮ ᱥᱮᱱᱚᱜᱼᱟ ᱢᱮᱱᱛᱮ, ᱚᱱᱛᱮ ᱫᱚ ᱨᱮᱴ ᱰᱷᱮᱨ ᱜᱮᱭᱟ, ᱟᱫᱚ ᱚᱱᱛᱮ ᱫᱚ ᱵᱟᱞᱮ ᱥᱮᱱ ᱞᱮᱱᱟ᱾ ᱥᱚᱢ ᱫᱚᱨᱭᱟ ᱥᱮᱫ ᱫᱚ ᱚᱱᱛᱮ ᱰᱷᱮᱨ ᱜᱮᱭᱟ ᱠᱚ ᱢᱮᱱ ᱠᱮᱜᱼᱟ, ᱟᱫᱚ ᱱᱚᱛᱮ ᱜᱮ ᱱᱟᱦᱟᱜ ᱞᱮ ᱦᱮᱡ ᱮᱱᱟ ᱢᱚᱱᱫᱤᱨ ᱥᱩᱨ ᱥᱮᱫ, ᱱᱚᱛᱮ ᱫᱚ ᱠᱚᱢ ᱫᱷᱟᱨᱟ᱾ ᱟᱫᱚ ᱡᱟᱦᱳᱠ ᱴᱷᱤᱠ ᱦᱤᱥᱟᱹᱵ ᱛᱮᱞᱮ ᱧᱟᱢ ᱠᱮᱜᱼᱟ᱾ ᱟᱨ ᱛᱮᱦᱮᱧ ᱫᱚ ᱱᱟᱜ ᱱᱚᱜᱼᱚ ᱱᱚᱝᱠᱟ ᱛᱟᱵᱚᱱ, ᱛᱮᱦᱮᱧ ᱫᱚ ᱱᱚᱰᱮ ᱞᱮ ᱡᱟᱹᱯᱤᱫ ᱟᱸᱜᱟᱭᱟ᱾ ᱟᱨ ᱛᱟᱵᱚᱱ ᱛᱟᱺᱜᱤ ᱨᱮ ᱛᱟᱦᱮᱱ ᱯᱮ ᱜᱟᱯᱟ ᱵᱷᱤᱰᱤᱭᱳ, ᱜᱟᱯᱟ ᱵᱞᱚᱜ ᱪᱮᱫ ᱞᱮᱠᱟ᱾ ᱜᱟᱯᱟ ᱫᱚ ᱱᱟᱦᱟᱜ ᱠᱟᱹᱡ ᱟᱵᱚ ᱡᱟᱦᱟᱸ ᱜᱮ ᱱᱟᱦᱟᱜ ᱫᱤᱱ ᱵᱮᱲᱟ ᱵᱚᱱ ᱧᱮᱞᱟ, ᱜᱚᱴᱟ ᱵᱚ ᱫᱟᱬᱟ ᱧᱚᱜᱟ, ᱚᱱᱟ ᱠᱚᱵᱚ ᱮᱱᱡᱚᱭ ᱧᱚᱜ ᱢᱟ᱾ ᱢᱟ ᱛᱚᱵᱮ, ᱛᱮᱦᱮᱧ ᱫᱚ ᱟᱨ ᱱᱟᱯᱟᱭ ᱨᱮ ᱪᱟᱯᱮ ᱠᱩᱠᱢᱩ ᱟᱛᱮᱱ ᱛᱟᱵᱚᱱ ᱡᱟᱹᱯᱤᱫ ᱯᱮ᱾ ᱵᱮᱥ ᱧᱚᱜ ᱠᱩᱠᱢᱩ ᱯᱮ ᱛᱟᱵᱚᱱ᱾ ᱟᱞᱮ ᱦᱚᱸᱞᱮ ᱠᱩᱠᱢᱩ ᱧᱚᱜᱟ, ᱜᱟᱯᱟ ᱪᱮᱫ ᱞᱮᱠᱟ ᱵᱮᱥ ᱛᱮ ᱵᱷᱤᱰᱤᱭᱳ ᱞᱮ ᱵᱮᱱᱟᱣᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ᱾